ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱱᱚᱝᱠᱟᱱ ᱥᱤᱪᱩᱭᱮᱥᱚᱱ ᱪᱟᱞᱟᱜ ᱠᱟᱱᱟ ᱫᱩᱱᱤᱭᱟᱹ ᱨᱮ, ᱡᱟᱦᱟᱸ ᱫᱚ ᱢᱟᱱᱮ ᱟᱹᱰᱤ ᱦᱟᱦᱟᱲᱟ ᱵᱩᱡᱷᱟᱹᱜ ᱠᱟᱱᱟ᱾ ᱱᱚᱜᱼᱚᱭ ᱡᱮ ᱡᱟᱹᱛᱤ ᱡᱟᱹᱛᱤ ᱤᱫᱤ ᱠᱟᱛᱮᱫ ᱛᱟᱯᱟᱢ ᱜᱚᱱᱰᱚᱜᱳᱞ ᱟᱹᱰᱤ ᱟᱭᱢᱟ ᱜᱟᱱ ᱜᱮ ᱦᱩᱭᱩᱜ ᱠᱟᱱᱟ᱾ ᱜᱚᱴᱟ ᱜᱮ ᱵᱷᱟᱨᱚᱛ ᱫᱤᱥᱚᱢ ᱨᱮ ᱜᱚᱴᱟ ᱫᱷᱟᱨᱟ ᱜᱮ ᱱᱚᱣᱟ ᱦᱩᱭᱩᱜ ᱠᱟᱱᱟ᱾ ᱨᱤᱥᱮᱱᱴᱞᱤ ᱟᱥᱟᱢ ᱨᱮ ᱡᱟᱦᱟᱸ ᱜᱷᱚᱴᱚᱱᱟ ᱜᱷᱚᱴᱟᱣᱮᱱᱟ, ᱛᱤᱱᱟᱹᱜ ᱫᱩᱠ ᱨᱮᱱᱟᱜ ᱠᱟᱛᱷᱟ᱾ ᱢᱟᱱᱮ ᱩᱱᱟᱹᱜ ᱵᱚᱪᱷᱚᱨ, ᱩᱱᱟᱹᱜ ᱥᱮᱨᱢᱟ ᱵᱷᱤᱛᱤᱨ ᱨᱮ ᱯᱟᱞᱮ ᱚᱱᱠᱟᱱ ᱜᱷᱚᱴᱚᱱᱟ ᱫᱚ ᱵᱟᱝ ᱜᱷᱚᱴᱟᱣ ᱟᱠᱟᱱᱟ᱾ ᱱᱚᱣᱟ ᱯᱩᱭᱞᱩ ᱫᱷᱟᱣ ᱞᱮᱠᱟᱧ ᱵᱩᱡᱷᱟᱹᱣᱮᱫᱼᱟ ᱟᱥᱟᱢ ᱨᱮᱱᱟᱜ ᱜᱷᱚᱴᱚᱱᱟ᱾ ᱢᱟᱱᱮ ᱟᱥᱟᱢ ᱨᱮ ᱡᱟᱦᱟᱸ ᱜᱷᱚᱴᱚᱱᱟ ᱜᱷᱚᱴᱟᱣᱮᱱᱟ, ᱥᱩᱫᱷᱩ ᱦᱩᱰᱤᱧ ᱦᱩᱰᱤᱧ ᱠᱟᱛᱷᱟ ᱠᱷᱟᱹᱛᱤᱨ ᱛᱮ᱾ ᱢᱤᱫᱴᱟᱝ ᱜᱟᱹᱰᱤ ᱪᱟᱞᱟᱜ ᱠᱟᱱ ᱛᱟᱦᱮᱸᱫᱼᱟ, ᱥᱠᱚᱨᱯᱤᱭᱳ ᱜᱟᱹᱰᱤ᱾ ᱟᱹᱫᱤᱵᱟᱹᱥᱤ ᱦᱚᱲ, ᱢᱮᱱᱫᱚ ᱟᱵᱚ ᱥᱟᱱᱛᱟᱲ ᱦᱚᱲ, ᱚᱸᱰᱮ ᱫᱚ ᱟᱨᱦᱚᱸ ᱮᱴᱟᱜ ᱟᱹᱫᱤᱵᱟᱹᱥᱤ ᱢᱮᱱᱟᱜ ᱠᱚᱣᱟ, ᱵᱚᱨᱚ ᱠᱚ ᱢᱮᱛᱟ ᱠᱚ ᱠᱟᱱᱟ, ᱚᱱᱟ ᱢᱟᱱᱮ ᱵᱚᱨᱚ ᱠᱟᱥᱴ ᱨᱤᱱ ᱦᱚᱲ᱾ ᱱᱩᱠᱩ ᱠᱚ ᱪᱟᱞᱟᱜ ᱠᱟᱱ ᱛᱟᱦᱮᱸᱫᱼᱟ ᱥᱠᱚᱨᱯᱤᱭᱳ ᱛᱮ, ᱩᱱᱠᱩ ᱵᱚᱨᱚ ᱠᱟᱥᱴ ᱨᱤᱱ ᱦᱚᱲ, ᱟᱵᱚᱣᱟᱜ ᱟᱹᱫᱤᱵᱟᱹᱥᱤ ᱵᱚᱥᱛᱤ ᱛᱮ, ᱟᱵᱚ ᱥᱟᱱᱛᱟᱲ ᱟᱹᱫᱤᱵᱟᱹᱥᱤ ᱵᱚᱥᱛᱤ ᱛᱮ᱾ ᱟᱪᱪᱷᱟ, ᱧᱤᱫᱟᱹ ᱪᱟᱞᱟᱜ ᱠᱟᱱ ᱛᱟᱦᱮᱸᱫᱼᱟ ᱚᱱᱟ ᱜᱟᱹᱰᱤ᱾ ᱩᱱᱠᱩ ᱦᱟᱦᱟᱲᱟ ᱠᱚ ᱵᱩᱡᱷᱟᱹᱣ ᱠᱮᱜᱼᱟ, ᱪᱮᱫ ᱜᱟᱹᱰᱤ ᱦᱤᱡᱩᱜ ᱠᱟᱱᱟ᱾ ᱛᱤᱸᱜᱩ ᱵᱟᱠᱷᱨᱟ ᱠᱚ ᱪᱮᱥᱴᱟ ᱠᱮᱜᱼᱟ, ᱛᱤᱸᱜᱩᱭ ᱢᱮ, ᱪᱮᱫᱟᱜ ᱮᱢ ᱦᱮᱡ ᱟᱠᱟᱱᱟ ᱛᱟᱞᱟ ᱧᱤᱫᱟᱹ, ᱱᱚᱝᱠᱟ ᱛᱮ ᱜᱟᱹᱰᱤ ᱢᱚᱴᱚᱨ ᱵᱟᱝ ᱪᱟᱞᱟᱜᱼᱟ᱾ ᱩᱱᱠᱩ ᱠᱚ ᱵᱷᱟᱹᱵᱤ ᱠᱮᱜᱼᱟ ᱠᱩᱢᱵᱽᱲᱩ ᱜᱟᱹᱰᱤ ᱠᱟᱱᱟ᱾ ᱟᱠᱚᱴ ᱵᱟᱠᱷᱨᱟ ᱠᱚ ᱪᱮᱥᱴᱟ ᱠᱮᱜᱼᱟ, ᱫᱷᱳᱠᱟ ᱯᱟᱹᱥᱤᱨ ᱠᱮᱫ ᱠᱚᱣᱟᱭ, ᱫᱷᱳᱠᱟ ᱯᱟᱹᱥᱤᱨ ᱠᱮᱫ ᱠᱚᱣᱟᱭ ᱟᱵᱚ ᱥᱟᱱᱛᱟᱲ ᱟᱹᱫᱤᱵᱟᱹᱥᱤ᱾ ᱩᱱᱠᱩ ᱯᱩᱨᱟᱹ ᱠᱚ ᱜᱷᱟᱭᱮᱞ ᱮᱱᱟ᱾ ᱚᱱᱟ ᱵᱷᱤᱛᱤᱨ ᱠᱷᱚᱡ ᱩᱱᱠᱩ ᱡᱚᱠᱷᱚᱱ ᱯᱩᱨᱟᱹ ᱠᱚ ᱜᱷᱟᱭᱮᱞ ᱮᱱᱟ, ᱪᱷᱤᱱᱵᱷᱤᱱ ᱮᱱᱟ ᱠᱚ, ᱩᱱᱠᱩ ᱠᱚ ᱨᱟᱹᱜᱤᱭᱮᱱᱟ᱾ ᱴᱚᱞᱟ ᱨᱮᱱ ᱦᱚᱲ ᱠᱚ ᱚᱰᱚᱠ ᱦᱮᱡ ᱮᱱᱟ ᱥᱠᱚᱨᱯᱤᱭᱳ ᱠᱷᱚᱡ, ᱥᱠᱚᱨᱯᱤᱭᱳ ᱜᱟᱹᱰᱤ ᱨᱮ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱦᱚᱸᱠᱚ ᱚᱫᱷᱟᱣ ᱦᱚᱪᱚᱭᱮᱱᱟ᱾ ᱛᱚ ᱚᱱᱟ ᱚᱫᱷᱟᱣ ᱵᱷᱤᱛᱤᱨ ᱨᱮ ᱱᱩᱠᱩ ᱦᱚᱸ ᱵᱚᱨᱚ ᱠᱟᱥᱴ ᱨᱮᱱ ᱦᱚᱸ, ᱩᱱᱤ ᱦᱚᱸᱭ ᱜᱩᱡᱩᱜ ᱠᱟᱱᱟ, ᱟᱨ ᱦᱟᱱᱠᱩ ᱟᱵᱚ ᱟᱹᱫᱤᱵᱟᱹᱥᱤ ᱦᱚᱲ ᱚᱠᱚᱭ ᱫᱷᱳᱠᱟ ᱦᱚᱪᱚᱭᱮᱱᱟ ᱠᱚ, ᱩᱱᱠᱩ ᱦᱚᱸᱠᱚ ᱜᱩᱡᱩᱜ ᱠᱟᱱᱟ᱾ ᱱᱚᱜᱼᱚᱭ ᱡᱮ ᱦᱟᱱᱠᱩ ᱱᱟᱱᱠᱩ ᱜᱚᱡ ᱵᱷᱤᱛᱤᱨ ᱨᱮ ᱱᱩᱠᱩ ᱨᱮᱱ ᱠᱚᱢᱩᱱᱤᱴᱤ ᱠᱚ ᱰᱷᱮᱨᱟ, ᱵᱚᱲᱚ ᱠᱟᱥᱴ ᱨᱮᱱ ᱠᱚᱢᱩᱱᱤᱴᱤ ᱠᱚ ᱰᱷᱮᱨᱟ᱾ ᱥᱟᱸᱜᱮ ᱥᱟᱝ ᱠᱚ ᱦᱮᱡ ᱮᱱᱟ, ᱟᱨ ᱢᱟ ᱛᱟᱯᱟᱢ ᱠᱷᱟᱹᱯᱟᱹᱨᱤ ᱥᱤᱨᱡᱟᱹᱣ᱾ ᱩᱱᱠᱩ ᱯᱩᱨᱟᱹ ᱠᱚ ᱢᱚᱱᱮ ᱠᱮᱜᱼᱟ ᱱᱩᱠᱩ ᱥᱟᱞᱟᱜ ᱟᱹᱫᱤᱵᱟᱹᱥᱤ ᱫᱚᱵᱚᱱ ᱞᱟᱜᱟ ᱠᱚᱣᱟ᱾ ᱚᱠᱚᱭ ᱱᱩᱠᱩ ᱥᱟᱱᱛᱟᱲ? ᱥᱟᱱᱛᱟᱲ ᱫᱚ ᱚᱸᱰᱮ ᱫᱚ ᱟᱹᱫᱤᱵᱟᱹᱥᱤ ᱫᱚ ᱵᱟᱝᱟ, ᱩᱱᱠᱩ ᱫᱚ ᱱᱚᱱ ᱟᱹᱫᱤᱵᱟᱹᱥᱤ ᱠᱟᱱᱟ ᱠᱚ᱾ ᱩᱱᱠᱩ ᱫᱚ ᱪᱟᱦᱟ ᱟᱹᱫᱤᱵᱟᱹᱥᱤ, ᱢᱟᱱᱮ ᱪᱟᱦᱟ ᱠᱟᱹᱢᱤ ᱠᱚ ᱦᱮᱡ ᱞᱮᱱᱟ, ᱪᱟᱦᱟ ᱵᱟᱜᱟᱱ ᱨᱮ ᱠᱟᱹᱢᱤ ᱠᱚ ᱦᱮᱡ ᱞᱮᱱᱟ᱾ ᱚᱠᱟ ᱠᱷᱚᱡ? ᱡᱷᱟᱲᱠᱷᱚᱸᱰ ᱥᱮᱫ ᱠᱷᱚᱡ ᱠᱚ ᱦᱮᱡ ᱞᱮᱱᱟ᱾ ᱟᱯᱮ ᱫᱚ ᱨᱩᱣᱟᱹᱲ ᱡᱚᱝ ᱯᱮ᱾ ᱱᱚᱣᱟ ᱢᱟ ᱛᱮᱦᱮᱧᱟᱜ ᱠᱟᱛᱷᱟ ᱢᱟ ᱵᱟᱝᱟ ᱥᱮ, ᱟᱹᱰᱤ ᱫᱤᱱ ᱠᱷᱚᱡ ᱠᱚ ᱪᱟᱞᱟᱣ ᱟᱠᱟᱱᱟ, ᱛᱟᱦᱮᱸ ᱟᱠᱟᱱᱟ ᱠᱚ᱾ ᱩᱱᱠᱩ ᱠᱚ ᱞᱟᱜᱟ ᱨᱩᱣᱟᱹᱲᱮᱫ ᱠᱚᱣᱟ᱾ ᱱᱚᱣᱟ ᱫᱚ ᱵᱷᱟᱨᱚᱛ ᱫᱤᱥᱚᱢ ᱠᱟᱱᱟ, ᱱᱚᱣᱟ ᱫᱚ ᱵᱷᱟᱨᱚᱛ ᱫᱤᱥᱚᱢ ᱠᱟᱱᱟ, ᱡᱟᱦᱟᱸᱭ ᱡᱟᱦᱟᱸ ᱨᱮᱦᱚᱸᱭ ᱛᱟᱦᱮᱸ ᱫᱟᱲᱮᱭᱟᱜ ᱜᱮᱭᱟᱭ᱾ ᱢᱮᱱᱠᱷᱟᱱ ᱟᱢ ᱡᱮ ᱩᱱᱤᱢ ᱞᱟᱜᱟᱭᱟ, ᱚᱱᱟ ᱫᱚ ᱪᱤᱠᱟᱹ ᱜᱟᱱᱚᱜᱼᱟ? ᱛᱚ ᱩᱱᱠᱩ ᱱᱤᱛᱚᱜ ᱯᱩᱨᱟᱹ ᱠᱚ ᱞᱟᱜᱟ ᱦᱚᱪᱚᱜ ᱠᱟᱱᱟ, ᱚᱲᱟᱜ ᱠᱚᱠᱚ ᱟᱛᱟᱨᱟᱜᱼᱟ, ᱴᱚᱞᱟ ᱠᱚᱨᱮ ᱯᱩᱨᱟᱹ ᱵᱚᱥᱛᱤ ᱡᱟᱦᱟᱸ ᱞᱮᱠᱟ ᱚᱲᱟᱜ ᱠᱚ, ᱟᱹᱛᱩ ᱠᱚ ᱯᱩᱨᱟᱹ ᱠᱚ ᱟᱛᱟᱨ, ᱦᱩᱲᱩ ᱪᱟᱣᱞᱮ ᱡᱟᱦᱟᱸ ᱜᱮ ᱛᱟᱦᱮᱸ ᱠᱟᱱᱟ ᱡᱷᱚᱛᱚ ᱟᱛᱟᱨ ᱪᱟᱵᱟᱭᱮᱱᱟ, ᱚᱴᱳ ᱢᱚᱴᱳ ᱡᱟᱦᱟᱸ ᱜᱟᱹᱰᱤ ᱠᱚ, ᱢᱟᱱᱮ ᱩᱱᱠᱩ ᱥᱟᱱᱛᱟᱲ ᱠᱚᱢᱩᱱᱤᱴᱤ ᱡᱟᱦᱟᱸᱭ ᱢᱮᱱᱟᱜ ᱠᱚᱣᱟ, ᱩᱱᱠᱩ ᱰᱮᱵᱷᱞᱚᱯ ᱵᱟᱠᱷᱨᱟ ᱡᱟᱦᱟᱸ ᱚᱨᱜᱟᱱᱟᱭᱡᱮᱥᱚᱱ ᱠᱚ ᱛᱟᱦᱮᱸ ᱠᱟᱱᱟ, ᱡᱟᱦᱟᱸ ᱚᱲᱟᱜ ᱠᱚ ᱛᱟᱦᱮᱸ ᱠᱟᱱᱟ, ᱚᱱᱟ ᱠᱚᱠᱚ ᱟᱛᱟᱨᱟ᱾ ᱱᱚᱜᱼᱚ ᱱᱚᱝᱠᱟ ᱟᱭᱢᱟ ᱜᱟᱱ ᱥᱤᱱ ᱪᱟᱞᱟᱣᱮᱱᱟ, ᱡᱟᱦᱟᱸ ᱠᱷᱟᱹᱛᱤᱨ ᱱᱤᱛᱚᱜ ᱟᱹᱫᱤᱵᱟᱹᱥᱤ ᱠᱚ ᱟᱹᱰᱤ ᱦᱚᱞᱚ ᱠᱚᱪᱚ ᱨᱮ ᱢᱮᱱᱟᱜ ᱠᱚᱣᱟ, ᱯᱩᱨᱟᱹ ᱦᱚᱨᱚᱵᱚᱨᱚ ᱨᱮ᱾ ᱪᱮᱫ ᱠᱚ ᱡᱚᱢᱟ, ᱪᱮᱫ ᱠᱚ ᱧᱩᱭᱟ, ᱪᱮᱫ ᱦᱚᱸ ᱵᱮᱵᱚᱥᱛᱷᱟ ᱵᱟᱹᱱᱩᱜᱼᱟ᱾ ᱠᱮᱢᱯ, ᱢᱟᱱᱮ ᱠᱮᱢᱯ ᱠᱚᱨᱮ ᱠᱚ ᱛᱟᱦᱮᱱ ᱠᱟᱱᱟ ᱚᱸᱰᱮᱱ ᱠᱚ ᱥᱟᱱᱛᱟᱲ ᱟᱹᱫᱤᱵᱟᱹᱥᱤ᱾ ᱟᱨ ᱱᱩᱠᱩ ᱵᱚᱲᱚ ᱠᱟᱥᱴ ᱨᱮᱱ ᱦᱚᱲ, ᱩᱱᱠᱩ ᱡᱮᱦᱮᱛᱩ ᱠᱚ ᱰᱷᱮᱨᱟ, ᱚᱱᱟ ᱠᱷᱟᱹᱛᱤᱨ ᱚᱲᱟᱜ ᱠᱚ ᱟᱛᱟᱨ, ᱤᱭᱟᱹ ᱠᱚ, ᱫᱩᱱᱤᱭᱟᱹ ᱠᱚ ᱠᱟᱹᱢᱤ ᱠᱮᱜᱼᱟ᱾ ᱡᱩᱫᱤ ᱟᱵᱚᱨᱮᱱ ᱠᱟᱥᱴ ᱠᱚ ᱰᱷᱮᱨ ᱠᱚᱜᱼᱟ, ᱛᱚᱵᱮ ᱱᱩᱠᱩ ᱦᱩᱭ ᱫᱟᱲᱮᱭᱟᱜᱼᱟ, ᱵᱟᱠᱚ ᱫᱟᱲᱮ ᱠᱚᱜᱼᱟ᱾ ᱛᱚ ᱱᱚᱜᱼᱚ ᱱᱚᱝᱠᱟ ᱚᱸᱰᱮ ᱪᱟᱞᱟᱣᱮᱱᱟ ᱜᱷᱚᱴᱚᱱᱟ᱾ ᱱᱚᱣᱟ ᱫᱚ ᱚᱸᱰᱮᱱᱟᱜ ᱥᱩᱢᱩᱝ ᱤᱧ ᱞᱟᱹᱭ ᱠᱮᱜᱼᱟ᱾ ᱢᱮᱱᱠᱷᱟᱱ ᱱᱚᱜᱼᱚᱭ ᱡᱮ ᱡᱟᱦᱟᱸ ᱯᱩᱭᱞᱩ ᱨᱤᱧ ᱞᱟᱹᱭ ᱠᱮᱜᱼᱟ, ᱡᱟᱹᱛᱤ ᱤᱫᱤ ᱠᱟᱛᱮ, ᱱᱚᱜᱼᱚᱭ ᱱᱚᱣᱟ ᱤᱫᱤ ᱠᱟᱛᱮ ᱟᱭᱢᱟ ᱜᱟᱱ ᱜᱚᱱᱰᱚᱜᱳᱞ ᱜᱚᱴᱟ ᱵᱷᱟᱨᱚᱛ ᱫᱤᱥᱚᱢ ᱡᱟᱠᱟᱛ ᱨᱮ ᱪᱟᱞᱟᱜ ᱠᱟᱱᱟ᱾ ᱵᱷᱤᱰᱤᱭᱳ ᱠᱚ ᱵᱷᱟᱭᱨᱟᱞᱚᱜ ᱜᱮᱭᱟ ᱛᱟᱢᱤᱞᱱᱟᱰᱩ ᱥᱮᱫ ᱨᱮ᱾ ᱠᱤᱪᱷᱩ ᱜᱟᱱ ᱦᱚᱲ ᱟᱵᱚ ᱥᱮᱫ ᱨᱮᱱ ᱠᱚ ᱪᱟᱞᱟᱣ ᱟᱠᱟᱱ ᱫᱚ, ᱩᱱᱠᱩ ᱡᱚᱠᱷᱚᱱ ᱦᱤᱱᱫᱤ ᱠᱚᱛᱮ ᱠᱚ ᱨᱚᱲᱟ, ᱩᱱᱠᱩ ᱠᱚ ᱢᱟᱱᱟᱭᱮᱫ ᱠᱚᱣᱟ, "ᱦᱤᱱᱫᱤ ᱛᱮ ᱟᱞᱚᱯᱮ ᱨᱚᱲᱟ, ᱫᱟᱞ ᱯᱮ ᱡᱚᱢᱟ, ᱢᱟᱜ ᱜᱚᱡ ᱪᱟᱵᱟ ᱯᱮᱭᱟᱞᱮ᱾" ᱩᱱᱠᱩ ᱚᱸᱰᱮ ᱛᱟᱢᱤᱞ ᱛᱮ ᱨᱚᱲ ᱠᱚ ᱢᱮᱛᱟ ᱠᱚ ᱠᱟᱱᱟ᱾ ᱟᱨᱮ ᱵᱷᱟᱹᱭ, ᱦᱤᱱᱫᱤ ᱛᱮ ᱨᱚᱲ ᱠᱟᱛᱮ ᱟᱹᱰᱤ ᱥᱮᱫᱟᱭ ᱢᱟ ᱜᱚᱴᱟ ᱞᱮ ᱠᱟᱹᱢᱤ ᱠᱟᱜᱼᱟ, ᱱᱚᱛᱮ ᱠᱚᱞᱮ ᱦᱮᱡ ᱟᱠᱟᱱᱟ, ᱪᱮᱫ ᱦᱚᱸ ᱮᱴᱠᱮᱴᱚᱬᱮ ᱵᱟᱭ ᱦᱩᱭ ᱟᱠᱟᱱᱟ᱾ ᱱᱤᱛᱚᱜ ᱫᱚ ᱛᱟᱢᱤᱞ ᱨᱚᱲ ᱞᱮᱱᱟ, ᱱᱚᱸᱰᱮ ᱞᱮ ᱛᱟᱦᱮᱸ ᱫᱟᱲᱮᱭᱟᱜᱼᱟ, ᱚᱠᱟ ᱞᱮᱠᱟ ᱥᱤᱥᱴᱮᱢ ᱱᱚᱣᱟ ᱫᱚ? ᱟᱪᱪᱷᱟ, ᱠᱚᱨᱱᱟᱴᱚᱠ ᱨᱮ ᱠᱟᱱᱟᱰᱟ ᱨᱚᱲ ᱯᱮ, ᱵᱟᱠᱷᱟᱡ ᱫᱚ ᱵᱟᱯᱮ ᱛᱟᱦᱮᱸ ᱫᱟᱲᱮᱭᱟᱜᱼᱟ, ᱪᱟᱞᱟᱜ ᱯᱮ᱾ ᱚᱸᱰᱮ ᱠᱚ ᱢᱟᱲ ᱦᱚᱪᱚᱜ ᱠᱟᱱᱟ᱾ ᱢᱟᱱᱮ ᱱᱚᱛᱮᱱ ᱠᱚ ᱦᱚᱲ ᱚᱠᱚᱭ ᱱᱟᱞᱦᱟ ᱠᱚ ᱪᱟᱞᱟᱣ ᱟᱠᱟᱱᱟ ᱠᱟᱹᱢᱤ᱾ ᱵᱮᱝᱜᱚᱞ ᱥᱮᱫ ᱨᱮ ᱚᱱᱠᱟ ᱜᱮ ᱠᱤᱪᱷᱩ ᱜᱟᱱ, ᱱᱚᱸᱰᱮ ᱵᱟᱝᱞᱟ ᱛᱮ ᱨᱚᱲ ᱯᱮ, ᱵᱟᱠᱷᱟᱡ ᱩᱴᱟᱹ ᱯᱮ᱾ ᱢᱚᱦᱟᱨᱟᱥᱴᱨᱚ ᱨᱮ ᱢᱚᱨᱟᱴᱷᱤ ᱛᱮ ᱨᱚᱲ ᱯᱮ, ᱦᱤᱱᱫᱤ ᱯᱷᱤᱱᱫᱤ ᱵᱟᱝᱟ, ᱚᱸᱰᱮ ᱢᱟ ᱦᱤᱱᱫᱤ ᱪᱟᱞᱟᱜᱼᱟ᱾ ᱵᱚᱢᱵᱮ ᱨᱮ, ᱢᱩᱢᱵᱟᱭ, ᱫᱤᱞᱞᱤ, ᱱᱚᱣᱟ ᱠᱚᱨᱮ ᱫᱚ ᱦᱤᱱᱫᱤ ᱞᱮᱝᱜᱩᱭᱮᱡᱽ᱾ ᱚᱸᱰᱮ ᱢᱚᱦᱟᱨᱟᱥᱴᱨᱚ ᱨᱮ ᱟᱠᱚᱣᱟᱜ ᱦᱚᱸ ᱟᱧᱪᱚᱞᱤᱠ ᱵᱷᱟᱥᱟ ᱢᱤᱫᱴᱟᱝ ᱢᱮᱱᱟᱜᱼᱟ, ᱢᱚᱨᱟᱴᱷᱤ᱾ ᱱᱚᱣᱟ ᱛᱮ ᱨᱚᱲ ᱢᱮ, ᱟᱨ ᱵᱟᱠᱷᱟᱡ ᱫᱚ ᱩᱴᱷᱟᱹᱜ ᱢᱮ᱾ ᱚᱠᱟ ᱞᱮᱠᱟ ᱱᱚᱣᱟ ᱫᱚ, ᱚᱠᱟ ᱪᱮᱫ ᱱᱤᱭᱚᱢ ᱱᱚᱝᱠᱟ ᱪᱟᱞᱟᱜ ᱠᱟᱱᱟ ᱫᱩᱱᱤᱭᱟᱹ ᱨᱮ? ᱟᱹᱰᱤ ᱦᱚᱨᱚᱵᱚᱨᱚ᱾ ᱪᱮᱫ ᱠᱷᱟᱹᱛᱤᱨ ᱪᱟᱞᱟᱜ ᱠᱟᱱᱟ? ᱩᱱ ᱥᱮᱫᱟᱭ ᱢᱟ ᱱᱚᱣᱟ ᱠᱚ ᱵᱟᱝ ᱪᱟᱞᱟᱜ ᱠᱟᱱ ᱛᱟᱦᱮᱸᱫ᱾ ᱱᱤᱛᱚᱜ ᱠᱷᱟᱹᱞᱤ ᱡᱟᱦᱟᱸ ᱨᱮᱜᱮ ᱢᱟᱱᱮ ᱠᱷᱟᱹᱞᱤ ᱫᱷᱚᱨᱚᱢ ᱤᱫᱤ ᱠᱟᱛᱮ ᱜᱮ ᱠᱷᱟᱹᱞᱤ ᱠᱚ ᱨᱚᱯᱚᱲ ᱠᱟᱱᱟ᱾ ᱟᱞᱮ ᱫᱚ ᱱᱚᱣᱟ ᱫᱷᱚᱨᱚᱢ ᱨᱮᱱ ᱦᱚᱲ, ᱱᱟᱹᱠᱩ ᱫᱷᱚᱨᱚᱢ ᱨᱮᱱ ᱞᱟᱜᱟ ᱠᱚᱯᱮ, ᱱᱚᱰᱮ ᱟᱞᱚᱯᱮ ᱛᱟᱦᱮᱸ ᱦᱚᱪᱚ ᱟᱠᱚᱣᱟ᱾ ᱟᱨᱮ ᱵᱷᱟᱹᱭ, ᱡᱟᱦᱟᱸᱭ ᱠᱚᱵᱚᱱ ᱨᱚᱲᱮᱫᱼᱟ ᱟᱵᱚᱣᱟᱜ ᱮᱨᱤᱭᱟ ᱨᱮ ᱛᱟᱦᱮᱸ ᱠᱟᱛᱮ, ᱫᱤᱥᱚᱢ ᱡᱟᱠᱟᱛ ᱫᱚ ᱵᱟᱵᱚᱱ ᱫᱟᱬᱟ ᱠᱟᱜᱼᱟ᱾ ᱫᱤᱥᱚᱢ ᱡᱟᱠᱟᱛ ᱫᱟᱬᱟᱭ ᱛᱟᱵᱚᱱ ᱯᱮ᱾ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱴᱤ ᱫᱷᱚᱨᱚᱢ ᱨᱮᱱ ᱦᱚᱲ ᱠᱚ ᱛᱟᱦᱮᱱ ᱠᱟᱱᱟ, ᱛᱤᱱᱟᱹᱜ ᱴᱤ ᱡᱟᱹᱛᱤ ᱨᱮᱱ ᱦᱚᱲ ᱠᱚ ᱛᱟᱦᱮᱱ ᱠᱟᱱᱟ, ᱢᱤᱢᱤᱫᱴᱟᱝ ᱮᱞᱟᱠᱟ ᱟᱠᱚᱣᱟᱜ ᱟᱠᱟᱱᱟ, ᱩᱱᱠᱩ ᱪᱤᱠᱟᱹᱛᱮᱢ ᱞᱟᱜᱟ ᱠᱚᱣᱟ? ᱱᱚᱣᱟ ᱵᱨᱤᱴᱤᱥ ᱵᱟᱠᱚ ᱫᱟᱲᱮᱭᱟᱜ ᱠᱚᱣᱟ, ᱟᱨ ᱟᱵᱚ ᱵᱷᱟᱨᱚᱛ ᱫᱤᱥᱚᱢ ᱨᱮ ᱛᱟᱦᱮᱸ ᱠᱟᱛᱮ ᱟᱵᱚ ᱪᱤᱠᱟᱹ ᱵᱚᱱ ᱫᱟᱲᱮᱭᱟᱜᱼᱟ? ᱢᱟᱱᱮ ᱵᱨᱤᱴᱤᱥ ᱡᱚᱠᱷᱚᱱ ᱠᱚ ᱥᱟᱥᱚᱱᱮᱫ ᱛᱟᱦᱮᱸᱜᱼᱟ, ᱵᱨᱤᱴᱤᱥ ᱠᱚ ᱫᱟᱹᱲ ᱠᱮᱜᱼᱟ᱾ ᱪᱮᱫ ᱠᱷᱟᱹᱛᱤᱨ ᱠᱚ ᱫᱟᱹᱲ ᱠᱮᱜᱼᱟ? ᱵᱷᱟᱨᱚᱛ ᱫᱤᱥᱚᱢ ᱨᱮᱱ ᱡᱷᱚᱛᱚ ᱠᱚ ᱡᱩᱢᱤᱫ ᱞᱮᱱᱟ᱾ ᱩᱱᱠᱩ ᱠᱚ ᱵᱷᱟᱹᱵᱤ ᱞᱮᱜᱼᱟ, ᱟᱞᱮ ᱫᱚ ᱵᱷᱟᱨᱚᱛ ᱨᱮᱱ ᱦᱚᱲ ᱠᱟᱱᱟᱞᱮ᱾ ᱚᱱᱟ ᱵᱷᱟᱹᱵᱤ ᱠᱟᱛᱮ ᱡᱷᱚᱛᱚ ᱠᱚ ᱡᱩᱢᱤᱫ ᱮᱱᱟ, ᱵᱨᱤᱴᱤᱥ ᱠᱚ ᱞᱟᱜᱟ ᱦᱚᱪᱚᱭᱮᱱᱟ᱾ ᱱᱤᱛᱚᱜ ᱡᱚ ᱱᱚᱜᱼᱚᱭ ᱡᱚ ᱟᱵᱚ ᱫᱚ ᱱᱩᱠᱩ, ᱟᱠᱚ ᱫᱚ ᱦᱟᱹᱱᱠᱩ, ᱱᱟᱹᱠᱩ ᱫᱚ ᱱᱟᱣᱟ ᱫᱷᱚᱨᱚᱢ, ᱦᱟᱹᱱᱠᱩ ᱫᱚ ᱦᱟᱱᱟ ᱫᱷᱚᱨᱚᱢ, ᱱᱚᱜᱼᱚᱭ ᱱᱚᱣᱟ ᱡᱚ ᱡᱟᱦᱟᱸ ᱩᱭᱦᱟᱹᱨ, ᱡᱟᱦᱟᱸ ᱡᱚ ᱵᱷᱟᱹᱵᱤ, ᱛᱚ ᱱᱚᱜᱼᱚᱭ ᱱᱚᱣᱟ ᱠᱷᱟᱹᱛᱤᱨ ᱟᱹᱰᱤ ᱮᱴᱠᱮᱴᱚᱬᱮ ᱦᱩᱭᱩᱜ ᱠᱟᱱᱟ᱾ ᱛᱚ ᱱᱤᱛᱚᱜ ᱚᱱᱟ ᱠᱷᱟᱹᱛᱤᱨ ᱟᱵᱚ ᱟᱵᱚ ᱵᱷᱤᱛᱤᱨ ᱨᱮ ᱛᱟᱯᱟᱢ ᱜᱚᱯᱚᱡ ᱦᱩᱭᱩᱜ ᱠᱟᱱᱟ᱾ ᱟᱨ ᱪᱮᱫ ᱠᱷᱟᱹᱛᱤᱨ ᱦᱩᱭᱩᱜ ᱠᱟᱱᱟ? ᱦᱩᱭ ᱫᱟᱲᱮᱭᱟᱜᱼᱟ ᱥᱚᱨᱠᱟᱨ ᱠᱷᱟᱹᱛᱤᱨ᱾ ᱥᱚᱨᱠᱟᱨ ᱚᱱᱠᱟᱱᱟᱜ ᱱᱤᱭᱚᱢ ᱠᱚᱭ ᱟᱹᱜᱩᱭᱮᱫᱼᱟᱭ, ᱠᱤᱝᱵᱟ ᱚᱱᱠᱟᱱᱟᱜ ᱮ ᱠᱟᱹᱢᱤᱭᱮᱫᱼᱟᱭ, ᱡᱟᱦᱟᱸ ᱠᱷᱟᱹᱛᱤᱨ ᱟᱵᱚ ᱵᱷᱤᱛᱤᱨ ᱨᱮ ᱡᱟᱹᱥᱛᱤ ᱛᱟᱯᱟᱢ ᱠᱷᱟᱹᱯᱟᱹᱨᱤ ᱥᱤᱨᱡᱟᱹᱜ ᱠᱟᱱᱟ᱾ ᱢᱟᱱᱮ ᱢᱟᱨᱟᱝ ᱢᱟᱨᱟᱝ ᱢᱚᱱᱫᱤᱨ ᱠᱚᱭ ᱵᱮᱱᱟᱣᱮᱫᱼᱟᱭ ᱚᱠᱟ ᱠᱚᱨᱮ ᱪᱮᱫ ᱠᱚ, ᱛᱚ ᱚᱸᱰᱮ ᱚᱱᱟ ᱤᱫᱤ ᱠᱟᱛᱮ ᱩᱱᱠᱩ ᱫᱷᱚᱨᱚᱢ ᱨᱮᱱ ᱦᱚᱲ ᱩᱱᱠᱩ ᱠᱚ ᱨᱟᱹᱥᱠᱟᱹᱜ ᱠᱟᱱᱟ᱾ ᱡᱚᱠᱷᱚᱱ ᱟᱨ ᱢᱤᱫᱴᱟᱝ ᱫᱷᱚᱨᱚᱢ ᱨᱮᱱ ᱦᱚᱲ ᱵᱟᱠᱚ ᱵᱮᱱᱟᱣ ᱟᱠᱚ ᱠᱟᱱᱟ, ᱩᱱᱠᱩ ᱠᱚ ᱨᱟᱹᱜᱤᱜ ᱠᱟᱱᱟ᱾ ᱚᱱᱮ ᱚᱱᱠᱟᱜ ᱠᱟᱱᱟ᱾ ᱱᱤᱛᱚᱜ ᱨᱤᱥᱮᱱᱴᱞᱤ ᱢᱤᱫᱴᱟᱝ SC ST ᱤᱫᱤ ᱠᱟᱛᱮ ᱢᱤᱫᱴᱟᱝ ᱱᱤᱭᱚᱢ ᱠᱚᱠᱚ ᱟᱹᱜᱩ ᱠᱮᱜᱼᱟ ᱚᱱᱟ UGC guideline ᱨᱮ᱾ ᱟᱪᱪᱷᱟ, ᱚᱱᱟ ᱤᱫᱤ ᱠᱟᱛᱮ SC ST ᱢᱟ ᱦᱟᱸᱜ ᱴᱷᱤᱠ ᱫᱷᱟᱨᱟ ᱠᱚ ᱵᱩᱡᱷᱟᱹᱣ ᱠᱮᱜᱼᱟ, ᱢᱟᱱᱮ SC ST ᱪᱮᱛᱟᱱ ᱨᱮ ᱱᱚᱜᱼᱚᱭ ᱡᱮ ᱱᱟᱦᱟᱪᱟᱨ ᱦᱩᱭᱩᱜ ᱠᱟᱱᱟ, ᱱᱚᱣᱟ ᱤᱫᱤ ᱠᱟᱛᱮ ᱡᱮᱱᱟᱨᱮᱞ ᱠᱟᱥᱴ ᱨᱮᱱ ᱡᱟᱦᱟᱸ ᱠᱚ ᱛᱟᱦᱮᱱᱟ, ᱩᱱᱠᱩ ᱵᱮᱥ ᱵᱟᱠᱚ ᱵᱩᱡᱷᱟᱹᱣ ᱞᱮᱫ᱾ ᱪᱮᱫ ᱠᱷᱟᱹᱛᱤᱨ ᱱᱚᱝᱠᱟ ᱠᱷᱟᱱ ᱢᱟ ᱩᱱᱠᱩ ᱠᱷᱟᱹᱞᱤ ᱠᱷᱟᱹᱞᱤ ᱛᱮᱠᱚ ᱠᱮᱥ ᱟᱞᱮᱭᱟ, ᱦᱟᱱᱠᱟᱭᱟᱠᱚ, ᱱᱷᱟᱝᱠᱟᱭᱟᱠᱚ, ᱚᱢᱩᱠ, ᱩᱱᱠᱩ ᱠᱚ ᱥᱴᱨᱟᱭᱤᱠ ᱠᱮᱜᱼᱟ᱾ ᱱᱚᱜᱼᱚᱭ ᱡᱮ ᱡᱟᱹᱛᱤ ᱫᱷᱚᱨᱚᱢ ᱤᱫᱤ ᱠᱟᱛᱮ ᱢᱟᱱᱮ ᱱᱤᱛ ᱡᱟᱹᱥᱛᱤ, ᱩᱱᱫᱤᱱ ᱦᱚᱸ ᱛᱟᱦᱮᱸ ᱠᱟᱱ ᱜᱮᱭᱟ, ᱩᱱᱫᱤᱱ ᱫᱚ ᱠᱚᱢ ᱫᱷᱟᱨᱟ ᱛᱟᱦᱮᱸ ᱠᱟᱱᱟ ᱱᱚᱣᱟ ᱜᱚᱱᱰᱚᱜᱳᱞᱴᱟ, ᱛᱟᱯᱟᱢ ᱠᱷᱟᱹᱯᱟᱹᱨᱤ᱾ ᱱᱤᱛᱚᱜ ᱵᱟᱹᱲᱛᱤ ᱦᱩᱭᱩᱜ ᱠᱟᱱᱟ᱾ ᱱᱤᱛ ᱢᱟ ᱚᱲᱟᱜ ᱠᱷᱚᱱ ᱩᱰᱩᱠᱚᱜ ᱵᱚᱛᱚᱨ ᱵᱩᱡᱷᱟᱹᱜ ᱠᱟᱱᱟ᱾ ᱪᱮᱫ ᱮᱢ ᱪᱟᱞᱟᱜᱼᱟ ᱦᱟᱸᱰᱮ, ᱚᱸᱰᱮ ᱠᱚ ᱠᱩᱞᱤ ᱢᱮᱭᱟ, "ᱟᱢ ᱫᱚ ᱪᱤᱞᱤ ᱫᱷᱚᱨᱚᱢ ᱨᱤᱱᱤᱡ, ᱪᱤᱞᱤ ᱠᱟᱥᱴ ᱨᱤᱱᱤᱡ?" ᱦᱮᱸ, ᱫᱟᱞᱮ ᱯᱮᱭᱟ, ᱱᱩᱭ ᱫᱚ ᱦᱟᱸᱰᱮ ᱨᱤᱱᱤᱡ, ᱱᱷᱟᱝᱠᱟ ᱨᱤᱱᱤᱡ ᱠᱟᱱᱟᱭ᱾ ᱩᱱᱫᱤᱱ ᱫᱚ ᱚᱱᱠᱟ ᱵᱟᱝ ᱛᱟᱦᱮᱸ ᱠᱟᱱᱟ᱾ ᱤᱧ ᱦᱚᱸ ᱜᱚᱴᱟᱧ ᱪᱟᱞᱟᱣ ᱟᱠᱟᱱᱟ, ᱵᱚᱢᱵᱮ, ᱫᱤᱞᱞᱤ, ᱠᱚᱨᱱᱟᱴᱚᱠ ᱤᱧ ᱪᱟᱞᱟᱣ ᱟᱠᱟᱱᱟ, ᱛᱟᱨᱯᱚᱨᱮ ᱦᱩᱭᱱᱟ ᱛᱟᱢᱤᱞᱱᱟᱰᱩ, ᱪᱮᱱᱱᱟᱭᱤᱧ ᱪᱟᱞᱟᱣ ᱟᱠᱟᱱᱟ, ᱦᱟᱭᱫᱨᱟᱵᱟᱫᱽ, ᱛᱮᱞᱮᱝᱜᱟᱱᱟ, ᱱᱚᱜᱼᱚᱭ ᱱᱚᱣᱟ ᱠᱚ ᱡᱟᱭᱜᱟ, ᱛᱟᱨᱯᱚᱨᱮ ᱪᱷᱚᱛᱤᱥᱜᱚᱲ, ᱠᱳᱞᱠᱟᱛᱟ, ᱟᱭᱢᱟ ᱜᱟᱱ ᱡᱟᱭᱜᱟᱧ ᱫᱟᱬᱟ ᱠᱟᱜᱼᱟ, ᱢᱮᱱᱠᱷᱟᱱ ᱱᱚᱣᱟ ᱤᱫᱤ ᱠᱟᱛᱮ ᱚᱠᱟ ᱨᱮᱦᱚᱸ ᱪᱮᱫ ᱦᱚᱸ ᱮᱴᱠᱮᱴᱚᱬᱮ ᱵᱟᱭ ᱦᱩᱭ ᱟᱠᱟᱱᱟ, ᱜᱚᱴᱟ ᱜᱮ ᱴᱷᱤᱠ ᱴᱷᱟᱠ ᱜᱮ᱾ ᱦᱤᱱᱫᱤ ᱛᱮᱜᱮ ᱨᱚᱲ ᱠᱟᱜ ᱟᱹᱧ, ᱦᱤᱱᱫᱤ ᱛᱮᱜᱮ᱾ ᱟᱠᱚᱣᱟᱜ ᱞᱮᱝᱜᱩᱭᱮᱡᱽ ᱵᱟᱹᱧ ᱵᱩᱡᱷᱟᱹᱣ ᱠᱟᱜ ᱨᱮᱦᱚᱸ, ᱠᱮᱨᱚᱞ ᱦᱚᱸᱧ ᱪᱟᱞᱟᱣ ᱟᱠᱟᱱᱟ, ᱢᱟᱞᱟᱭᱟᱞᱚᱢ ᱨᱚᱲ ᱚᱸᱰᱮ ᱫᱚ ᱴᱷᱤᱠ ᱴᱷᱟᱠ ᱜᱮ ᱨᱚᱲ᱾ ᱢᱮᱱᱠᱷᱟᱱ ᱱᱤᱛᱚᱜ ᱵᱚᱛᱚᱨ ᱵᱩᱡᱷᱟᱹᱜ ᱠᱟᱱᱟ ᱡᱟᱦᱟᱸ ᱥᱮᱫ ᱪᱟᱞᱟᱜ᱾ ᱱᱤᱛ ᱢᱟ ᱦᱟᱱᱟ ᱨᱚᱲ ᱟᱠᱚᱣᱟᱜ ᱵᱟᱢ ᱜᱟᱱ ᱠᱷᱟᱱ ᱱᱟᱰᱮ ᱠᱚ ᱫᱟᱫᱟᱞ ᱠᱟᱱᱟ᱾ ᱚᱠᱟ ᱞᱮᱠᱟᱱ ᱥᱤᱥᱴᱮᱢ, ᱪᱮᱫ ᱠᱷᱟᱹᱛᱤᱨ? ᱥᱮ ᱥᱚᱨᱠᱟᱨ ᱵᱚᱫᱚᱞᱮᱱ ᱠᱷᱟᱹᱛᱤᱨ ᱱᱚᱣᱟ ᱠᱚ ᱦᱩᱭᱩᱜ ᱠᱟᱱᱟ ᱥᱮ ᱪᱮᱫ? ᱟᱜᱟᱢ ᱫᱤᱱ ᱨᱮ ᱟᱹᱫᱤᱵᱟᱹᱥᱤ ᱠᱚ ᱟᱹᱰᱤ ᱰᱮᱧᱡᱟᱨ ᱥᱮᱱ ᱠᱚ ᱪᱟᱞᱟᱜ ᱠᱟᱱᱟ, ᱡᱟᱦᱟᱸᱧ ᱧᱮᱞᱮᱜᱼᱟ, ᱟᱹᱰᱤ, ᱢᱟᱱᱮ, ᱟᱹᱰᱤ ᱠᱚ ᱦᱚᱞᱚ ᱜᱚᱪᱚ ᱤᱫᱤ ᱵᱚᱱᱟ ᱦᱟᱸᱜ᱾ ᱱᱚᱜᱼᱚᱭ ᱡᱮ ᱡᱟᱦᱟᱸ ᱞᱮᱠᱟ ᱪᱟᱞᱟᱜ ᱠᱟᱱᱟ, ᱞᱟᱜᱟ ᱦᱚᱪᱚᱜ ᱟᱵᱚᱱ ᱦᱟᱸᱜ ᱚᱠᱟ ᱥᱮᱫ᱾ ᱱᱚᱜᱼᱚᱭ ᱟᱥᱟᱢ ᱨᱮ ᱚᱲᱟᱜ ᱠᱚᱠᱚ ᱟᱛᱟᱨᱟᱜᱼᱟ, ᱱᱚᱝᱠᱟ ᱚᱲᱟᱜ ᱫᱩᱣᱟᱹᱨ ᱠᱚ ᱟᱛᱟᱨᱟᱜ ᱠᱷᱟᱱ ᱪᱮᱫ ᱮᱢ ᱪᱤᱠᱟᱹᱭᱟ? ᱟᱛᱟᱨᱟᱜ ᱛᱟᱢᱟ ᱠᱚ, ᱚᱠᱟ ᱥᱮᱱ ᱮᱢ ᱪᱟᱞᱟᱜᱼᱟ? ᱮᱴᱟᱜ ᱡᱟᱹᱛᱤ ᱨᱮᱱ ᱦᱚᱲ ᱡᱩᱫᱤ ᱚᱸᱰᱮ ᱠᱚ ᱦᱤᱡᱩᱜᱼᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱯᱱᱟᱨ ᱡᱩᱫᱤ ᱠᱚᱢ ᱢᱮᱱᱟᱢᱟ, ᱰᱷᱮᱨ ᱧᱚᱜ ᱮᱢ ᱛᱟᱦᱮᱱ ᱠᱷᱟᱱ ᱛᱟᱯᱟᱢ ᱨᱮᱢ ᱫᱟᱲᱮᱭᱟᱜᱼᱟ, ᱠᱚᱢ ᱢᱮᱱᱟᱢ ᱠᱷᱟᱱ ᱫᱚ ᱪᱤᱠᱟᱹᱢ ᱫᱟᱲᱮᱭᱟᱜᱼᱟ? ᱟᱹᱰᱤ ᱴᱮᱱᱥᱚᱱ ᱵᱩᱡᱷᱟᱹᱜ ᱠᱟᱱᱟ᱾ ᱚᱱᱟ ᱠᱷᱟᱹᱛᱤᱨ ᱟᱜᱟᱢ ᱫᱤᱱ ᱨᱮ ᱡᱟᱦᱟᱱᱟᱜ ᱜᱮ, ᱱᱚᱜᱼᱚᱭ ᱡᱮ ᱤᱞᱮᱠᱥᱚᱱ ᱠᱚ ᱦᱩᱭᱩᱜᱼᱟ, ᱱᱤᱛᱚᱜ ᱵᱷᱟᱨᱚᱛ ᱨᱮᱢᱟ ᱤᱞᱮᱠᱥᱚᱱ ᱵᱟᱡᱟᱨ ᱥᱮ, ᱤᱞᱮᱠᱥᱚᱱ ᱨᱮ ᱚᱠᱚᱭ ᱫᱟᱲᱮᱭᱟᱜᱼᱟᱭ ᱩᱱᱤᱜᱮ ᱨᱟᱡᱽ ᱮᱜᱼᱟᱭ᱾ ᱚᱱᱟ ᱠᱷᱟᱹᱛᱤᱨ ᱤᱞᱮᱠᱥᱚᱱ ᱠᱚ ᱟᱜᱟᱢ ᱫᱤᱱ ᱨᱮ ᱦᱩᱭᱩᱜ ᱠᱟᱱ ᱫᱚ ᱧᱮᱞ ᱠᱟᱛᱮᱫ, ᱧᱮᱞ ᱧᱚᱜ ᱠᱟᱛᱮᱫ ᱵᱷᱳᱴᱤᱝ ᱛᱟᱵᱚᱱ ᱯᱮ᱾ ᱡᱟᱦᱟᱸᱭ ᱠᱚ ᱡᱩᱫᱤ ᱴᱷᱤᱠ ᱫᱷᱟᱨᱟ ᱯᱮ ᱵᱩᱡᱷᱟᱹᱣ ᱠᱚᱣᱟ ᱩᱱᱠᱩ ᱠᱚ, ᱵᱟᱠᱷᱟᱡ ᱫᱚ ᱱᱚᱜᱼᱚᱭ ᱡᱮ ᱡᱟᱦᱟᱸᱭ ᱡᱩᱫᱤ ᱯᱟᱨᱴᱤ ᱠᱚ ᱚᱠᱚᱭ ᱠᱚᱯᱮ ᱮᱢᱟ ᱠᱚᱣᱟ ᱴᱟᱴᱠᱟ ᱜᱮ ᱱᱚᱜᱼᱚ ᱱᱚᱝᱠᱟ ᱡᱮ ᱛᱟᱯᱟᱢ ᱦᱚᱪᱚᱭᱮᱫ ᱵᱚᱱᱟ ᱠᱚ ᱟᱵᱚ ᱟᱵᱚ ᱵᱷᱤᱛᱤᱨ ᱨᱮ, ᱩᱱᱠᱩ ᱫᱚ ᱢᱤᱫᱴᱟᱝ ᱪᱤᱭᱟᱹᱨ ᱨᱮ ᱢᱤᱫᱴᱟᱝ ᱨᱩᱢ ᱵᱷᱤᱛᱤᱨ ᱨᱮ ᱫᱩᱲᱩᱵ ᱠᱟᱛᱮ ᱪᱟᱦᱟ ᱠᱚ ᱧᱩᱭᱮᱫᱼᱟ, ᱫᱟᱠᱟ ᱠᱚᱠᱚ ᱡᱚᱢᱮᱜᱼᱟ᱾ ᱨᱟᱡᱽᱱᱮᱛᱟ ᱡᱟᱦᱟᱸᱭ ᱡᱮ ᱪᱮᱛᱟᱱ ᱪᱮᱛᱟᱱ ᱠᱚ, ᱩᱱᱠᱩ ᱮᱴᱟᱜ ᱮᱴᱟᱜ ᱯᱟᱨᱴᱤ ᱨᱤᱱ 10-15ᱴᱤ ᱯᱟᱨᱴᱤ ᱨᱤᱱ, ᱩᱱᱠᱩ ᱢᱤᱴᱤᱝ ᱢᱟ ᱢᱤᱫ ᱴᱷᱮᱡ ᱜᱮᱠᱚ ᱢᱤᱴᱤᱝᱟ ᱥᱮ᱾ ᱪᱟᱦᱟ ᱵᱤᱥᱠᱩᱴ ᱡᱷᱚᱛᱚ ᱢᱤᱫ ᱴᱷᱮᱡ ᱫᱩᱲᱩᱵ ᱠᱟᱛᱮᱫ ᱠᱚ ᱡᱚᱢᱟ ᱧᱩᱭᱟᱠᱚ᱾ ᱛᱟᱞᱟᱨᱮ ᱢᱤᱫᱴᱮᱱ ᱵᱷᱤᱰᱤᱭᱳ ᱵᱷᱟᱭᱨᱟᱞ ᱞᱮᱱᱟ᱾ ᱢᱮᱱᱠᱷᱟᱱ ᱱᱚᱰᱮ ᱫᱚ ᱟᱵᱚ ᱫᱚ ᱟᱹᱛᱩ ᱫᱤᱥᱚᱢ ᱠᱚᱨᱮ ᱫᱚ ᱛᱟᱯᱟᱢ ᱛᱟᱯᱟᱢ ᱛᱮᱵᱚᱱ ᱜᱩᱡᱩᱜ ᱠᱟᱱᱟ ᱩᱱᱠᱩ ᱠᱷᱟᱹᱛᱤᱨ ᱛᱮ᱾ ᱢᱟᱱᱮ ᱟᱹᱰᱤ ᱥᱟᱵᱫᱷᱟᱱ, ᱱᱚᱜᱼᱚ ᱱᱟ ᱤᱞᱮᱠᱥᱚᱱ ᱠᱷᱟᱹᱛᱤᱨ ᱜᱮ ᱨᱟᱡᱽᱱᱮᱛᱟ ᱠᱚᱜᱮ ᱟᱵᱚ ᱵᱷᱤᱛᱤᱨ ᱨᱮ ᱱᱚᱝᱠᱟ ᱛᱟᱯᱟᱢ ᱠᱷᱟᱹᱯᱟᱹᱨᱤ ᱠᱚ ᱥᱤᱨᱡᱟᱹᱣᱮᱫᱼᱟ᱾ ᱟᱨ ᱟᱵᱚ ᱟᱹᱰᱤ ᱮᱴᱠᱮᱴᱚᱬᱮ ᱨᱮ ᱟᱹᱫᱤᱵᱟᱹᱥᱤ ᱠᱚᱠᱚ ᱪᱟᱞᱟᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱛᱟᱭᱚᱢ ᱵᱤᱫᱟᱹᱞ ᱡᱚᱛᱚ ᱵᱚᱱ ᱞᱟᱜᱟ ᱦᱚᱪᱚᱜᱼᱟ, ᱚᱱᱟ ᱠᱷᱟᱹᱛᱤᱨ ᱡᱩᱢᱤᱫ ᱫᱟᱲᱮ ᱱᱤᱦᱟᱹᱛᱤ ᱫᱚᱨᱠᱟᱨᱚᱜ ᱠᱟᱱᱟ᱾ ᱟᱵᱚ ᱟᱵᱚ ᱵᱷᱤᱛᱤᱨ ᱨᱮ ᱡᱩᱢᱤᱫ ᱫᱟᱲᱮ᱾ ᱟᱢ ᱪᱷᱟᱹᱛᱤᱠ ᱥᱟᱞᱟᱜ ᱟᱞᱚᱢ ᱡᱚᱴᱟᱜᱼᱟ, ᱟᱞᱚᱢ ᱜᱚᱲᱚᱣᱟᱭᱟ, ᱴᱷᱤᱠ ᱜᱮᱭᱟ, ᱢᱮᱱᱠᱷᱟᱱ ᱟᱵᱚᱨᱮᱱ ᱦᱚᱲ ᱫᱚ ᱜᱚᱲᱚᱣᱟᱭ ᱢᱮ, ᱡᱚᱴᱟᱜ ᱢᱮ, ᱵᱟᱠᱷᱟᱡ ᱱᱚᱜᱼᱚᱭ ᱱᱚᱝᱠᱟᱱ ᱮᱴᱠᱮᱴᱚᱬᱮ ᱨᱮ, ᱱᱚᱜᱼᱚᱭ ᱡᱮ ᱟᱥᱟᱢ ᱨᱮ ᱡᱟᱦᱟᱸ ᱜᱷᱚᱴᱚᱱᱟ ᱜᱷᱚᱴᱟᱭᱮᱱᱟ, ᱱᱚᱰᱮ ᱫᱚ ᱪᱷᱟᱹᱛᱤᱠ ᱮ ᱜᱚᱲᱚᱣᱟᱢᱟᱭ? ᱵᱟᱭ ᱜᱚᱲᱚᱣᱟᱢᱟᱭ, ᱵᱟᱭ ᱜᱚᱲᱚᱣᱟᱢᱟᱭ᱾ ᱟᱵᱚᱨᱮᱱ ᱦᱚᱲ ᱜᱮᱠᱚ ᱜᱚᱲᱚᱣᱟᱢᱟ, ᱟᱵᱚᱨᱮᱱ ᱦᱚᱲ ᱜᱮ ᱜᱚᱲᱚ ᱥᱚᱯᱚᱦᱚᱫ ᱠᱚ ᱮᱢᱟᱢᱟ᱾ ᱡᱩᱫᱤ ᱡᱟᱦᱟᱱᱟᱜ ᱮᱴᱠᱮᱴᱚᱬᱮ, ᱡᱟᱦᱟᱸ ᱯᱩᱭᱥᱟᱹ ᱠᱚ ᱰᱚᱱᱮᱴ ᱨᱮᱦᱚᱸ ᱟᱵᱚᱨᱮᱱ ᱦᱚᱲ ᱠᱚ ᱰᱚᱱᱮᱴᱟ, ᱫᱟᱠᱟ ᱩᱛᱩ ᱮᱢᱟᱢ ᱨᱮᱦᱚᱸ ᱟᱵᱚᱨᱮᱱ ᱦᱚᱲ ᱜᱮᱠᱚ ᱮᱢᱟᱢᱟ, ᱮᱴᱟᱜ ᱠᱟᱥᱴ ᱨᱮᱱ ᱦᱚᱲ ᱫᱚ ᱵᱟᱭ ᱮᱢᱟᱢᱟᱭ᱾ ᱚᱲᱟᱜ ᱠᱚ ᱟᱛᱟᱨ ᱛᱩᱞᱩᱡ ᱫᱚ ᱱᱚᱝᱠᱟᱱ ᱚᱠᱛᱚ ᱨᱮᱫᱚ᱾ ᱚᱱᱟ ᱠᱷᱟᱹᱛᱤᱨ ᱪᱷᱟᱹᱛᱤᱠ ᱥᱟᱞᱟᱜ ᱢᱮᱥᱟ ᱠᱟᱛᱮ, ᱡᱚᱴᱟᱣ ᱠᱟᱛᱮ ᱪᱮᱫ ᱮᱢ ᱧᱟᱢᱟ? ᱟᱵᱚᱨᱮᱱ ᱦᱚᱲ ᱥᱟᱞᱟᱜ ᱡᱚᱴᱟᱜ ᱢᱮ, ᱟᱵᱚᱨᱮᱱ ᱦᱚᱲ ᱥᱟᱞᱟᱜ ᱢᱮᱥᱟᱜ ᱢᱮ, ᱟᱜᱟᱢ ᱫᱤᱱ ᱨᱮ ᱡᱟᱦᱟᱸ ᱛᱤᱥᱮ ᱜᱚᱲᱚᱣᱟᱢᱟᱭ᱾ ᱟᱵᱚᱣᱟᱜ ᱡᱩᱢᱤᱫ ᱫᱟᱲᱮ ᱟᱹᱰᱤ ᱜᱟᱱ ᱫᱚᱨᱠᱟᱨᱚᱜ ᱠᱟᱱᱟ᱾ ᱱᱮᱜᱼᱮ ᱱᱤᱭᱟᱹ ᱜᱮ ᱟᱯᱮ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱪᱮᱫ ᱥᱚᱨᱠᱟᱨ ᱠᱚ ᱠᱷᱟᱹᱛᱤᱨ ᱱᱚᱣᱟ ᱠᱚ ᱜᱷᱚᱴᱚᱱᱟ ᱜᱷᱚᱴᱟᱜ ᱠᱟᱱᱟ ᱥᱮ ᱢᱟᱲᱟᱝ ᱦᱚᱸ ᱜᱷᱚᱴᱟᱜ ᱠᱟᱱ ᱛᱟᱦᱮᱸᱫ? ᱤᱧ ᱢᱟ ᱱᱮᱛᱟᱨ ᱜᱤᱧ ᱟᱸᱡᱚᱢᱮᱜᱼᱟ ᱥᱳᱥᱟᱞ ᱢᱤᱰᱤᱭᱟ ᱨᱮ ᱱᱚᱝᱠᱟᱱᱟᱜ ᱜᱷᱚᱴᱚᱱᱟ ᱠᱚ ᱦᱤᱡᱩᱜ ᱠᱟᱱᱟ, ᱟᱭᱢᱟ ᱜᱟᱱ ᱜᱚᱱᱰᱚᱜᱳᱞ ᱥᱤᱨᱡᱟᱹᱜ ᱠᱟᱱᱟ, ᱟᱹᱫᱤᱵᱟᱹᱥᱤ ᱠᱚ ᱟᱹᱰᱤ ᱦᱚᱞᱚᱜᱚᱪᱚ ᱨᱮ ᱢᱮᱱᱟᱜ ᱠᱟᱜ ᱠᱚᱣᱟ, ᱟᱜᱟᱢ ᱫᱤᱱ ᱨᱮ ᱟᱹᱰᱤ ᱛᱟᱹᱦᱩ ᱰᱮᱧᱡᱟᱨ ᱥᱮᱱ ᱵᱚᱱ ᱥᱮᱱᱚᱜ ᱠᱟᱱᱟ᱾ ᱛᱚ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱪᱮᱫ ᱠᱚ ᱢᱚᱱᱮ ᱨᱮ ᱢᱮᱱᱟᱜ ᱠᱟᱜᱼᱟ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾